ᱡᱚᱦᱟᱨ ᱜᱮ ᱜᱚᱢᱠᱮ᱾ ᱡᱚᱦᱟᱨ ᱜᱮ᱾ ᱟᱵᱚᱣᱟᱜ ᱥᱟᱱᱛᱟᱲ ᱚᱞ ᱱᱟᱯᱟᱭᱟ ᱥᱮ ᱵᱩᱜᱤᱭᱟ ᱥᱮ ᱵᱟᱹᱲᱤᱡᱼᱟ? ᱫᱟᱜ ᱫᱚ ᱱᱟᱦᱟᱜ ᱵᱚᱱ ᱵᱟᱹᱲᱤᱡ ᱵᱚᱱ ᱵᱩᱡᱷᱟᱹᱣᱮᱫ, ᱪᱷᱟᱹᱛᱤᱠᱟᱜ ᱜᱮᱵᱚᱱ ᱨᱚᱲ, ᱪᱷᱟᱹᱛᱤᱠ ᱛᱮᱜᱮ ᱵᱚᱱ ᱜᱟᱯᱟᱞᱢᱟᱨᱟᱣ, ᱪᱷᱟᱹᱛᱤᱠ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱡᱚᱦᱟᱨ᱾ ᱟᱨ ᱛᱮᱦᱮᱧ ᱢᱤᱫ ᱦᱚᱲ ᱯᱮᱲᱟ ᱦᱚᱲ ᱥᱮᱴᱮᱨ ᱟᱠᱟᱱᱟᱭ ᱱᱚᱣᱟ ᱚᱞᱪᱤᱠᱤ ᱠᱚ ᱟᱨ ᱟᱵᱚᱣᱟᱜ ᱥᱟᱱᱛᱟᱲ ᱚᱞ ᱠᱚ ᱚᱠᱟ ᱞᱮᱠᱟ ᱯᱟᱥᱱᱟᱜ ᱠᱟᱱᱟ ᱠᱤ ᱚᱠᱟ ᱞᱮᱠᱟ ᱠᱚ ᱥᱮᱪᱮᱫᱚᱜ ᱠᱟᱱᱟ ᱟᱨ ᱟᱵᱚᱣᱟᱜ ᱥᱟᱱᱛᱟᱲ ᱚᱞ ᱱᱟᱯᱟᱭᱟ ᱥᱮ ᱵᱩᱜᱤᱭᱟ ᱥᱮ ᱵᱟᱹᱲᱤᱡᱼᱟ, ᱚᱱᱟ ᱠᱚᱜᱮ ᱠᱟᱹᱴᱤᱡ ᱮ ᱞᱟᱹᱭ ᱟᱸᱡᱚᱢ ᱟᱵᱚᱱᱟ᱾ ᱟᱫᱚ ᱦᱟᱸᱜ ᱱᱤᱛ ᱵᱚᱱ ᱠᱩᱞᱤ ᱜᱚᱫᱮᱭᱟ᱾ ᱦᱚᱸ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱫᱚ ᱵᱤᱱ ᱜᱚᱢᱠᱮ ᱦᱮᱡ ᱟᱠᱟᱱᱟ ᱵᱤᱱ, ᱟᱹᱰᱤ ᱟᱹᱰᱤ ᱥᱟᱨᱦᱟᱣ᱾ ᱛᱮᱦᱮᱧ ᱱᱩᱠᱤᱱᱟᱜ ᱧᱩᱛᱩᱢ ᱦᱩᱭᱩᱜ ᱠᱟᱱᱟ ᱢᱟᱱ ᱢᱚᱝᱜᱚᱞ ᱴᱩᱰᱩ, ᱟᱨ ᱥᱮᱴᱮᱨ ᱟᱠᱟᱱᱟ ᱠᱤᱱ, ᱟᱹᱰᱤ ᱟᱹᱰᱤ ᱟᱭᱢᱟ ᱥᱟᱨᱦᱟᱣ᱾ ᱢᱟ ᱮᱱᱠᱷᱟᱱ ᱟᱫᱚ ᱟᱹᱞᱤᱧᱟᱜ ᱠᱩᱠᱞᱤ ᱫᱚ ᱱᱚᱣᱟ ᱚᱞᱪᱤᱠᱤ, ᱟᱹᱵᱤᱱ ᱢᱟ ᱢᱟᱲᱟᱝ ᱢᱟ ᱵᱟᱹᱵᱤᱱ ᱚᱞ ᱞᱮᱜᱼᱟ, ᱱᱤᱛᱚᱜ ᱱᱚᱣᱟ ᱦᱟᱨᱟ ᱦᱟᱲᱟᱢᱚᱜ ᱨᱮ ᱪᱮᱫ ᱞᱮᱠᱟ ᱵᱤᱱ ᱚᱞᱚᱜ ᱠᱟᱱᱟ ᱟᱨ ᱪᱮᱫ ᱞᱮᱠᱟ ᱵᱤᱱ ᱵᱩᱡᱷᱟᱹᱣᱮᱫᱼᱟ, ᱞᱟᱹᱭ ᱵᱤᱱ᱾ ᱜᱚᱢᱠᱮ, ᱠᱟᱛᱷᱟ ᱫᱚ ᱦᱩᱭᱩᱜ ᱠᱟᱱᱟ ᱡᱮ ᱟᱹᱞᱤᱧ ᱢᱟ ᱢᱟᱲᱟᱝ ᱦᱚᱸ ᱚᱞ ᱯᱟᱲᱦᱟᱣ ᱠᱚᱢᱟ ᱵᱟᱝ ᱛᱟᱦᱮᱸ ᱞᱮᱱ, ᱱᱚᱣᱟ ᱚᱞ ᱪᱤᱠᱤ ᱵᱤᱥᱚᱭ ᱨᱮ ᱫᱚ ᱪᱮᱫ ᱦᱚᱸ ᱟᱹᱞᱤᱧ ᱫᱚ ᱵᱟᱝ ᱞᱤᱧ ᱵᱟᱰᱟᱭᱟᱱ ᱛᱟᱦᱮᱸᱫ᱾ ᱛᱚ ᱱᱤᱛ ᱡᱟᱦᱟᱸ ᱜᱮ ᱢᱟᱱᱮ ᱢᱤᱫ, ᱵᱟᱨ, ᱯᱮ, ᱯᱩᱱ, ᱢᱚᱬᱮ, ᱛᱩᱨᱩᱭ, ᱱᱚᱜᱼᱚ ᱱᱚᱝᱠᱟ ᱞᱮᱠᱷᱟ ᱠᱚ ᱱᱟᱦᱟᱜ ᱞᱤᱧ ᱴᱷᱤᱠᱟᱹ ᱵᱟᱲᱟ ᱠᱮᱫ ᱠᱷᱟᱱ, ᱟᱫᱚ ᱜᱚᱢᱠᱮ, ᱱᱚᱣᱟ ᱢᱟᱞᱤᱧ ᱵᱟᱰᱟᱭᱮᱜᱼᱟ, ᱱᱤᱛ ᱢᱟ ᱟᱵᱚ ᱥᱟᱱᱛᱟᱲ ᱥᱟᱶᱛᱟ ᱨᱮᱭᱟᱜ ᱫᱚ ᱟᱹᱰᱤ ᱱᱟᱯᱟᱭ ᱡᱤᱱᱤᱥ ᱜᱮᱞᱤᱧ, ᱢᱟᱱᱮ ᱞᱤᱧ ᱯᱟᱸᱡᱟ ᱧᱟᱢᱮᱫ ᱞᱮᱠᱟᱞᱤᱧ ᱵᱩᱡᱷᱟᱹᱣᱮᱫᱼᱟ᱾ ᱫᱚ ᱥᱟᱶᱛᱟ ᱨᱮᱭᱟᱜ ᱚᱞ ᱨᱚᱲ ᱚᱠᱟ ᱱᱟᱦᱟᱜ ᱵᱚᱱ ᱧᱮᱞᱮᱫ, ᱚᱱᱟ ᱠᱚᱜᱮ ᱟᱵᱚᱣᱟᱜ ᱫᱚ ᱱᱟᱦᱟᱜ ᱚᱠᱟ ᱧᱮᱧᱮᱞᱟᱜ ᱫᱚ ᱱᱟᱦᱟᱜ ᱵᱚᱱ ᱵᱟᱹᱲᱤᱡ ᱵᱚᱱ ᱵᱩᱡᱷᱟᱹᱣᱮᱫ, ᱚᱠᱟ ᱡᱮ ᱱᱚᱣᱟ ᱥᱟᱶᱛᱟ ᱚᱞᱛᱮ ᱚᱠᱟ ᱵᱮᱥ ᱦᱚᱨ ᱰᱟᱦᱟᱨ ᱢᱟ ᱢᱮᱱᱟᱜᱼᱟ, ᱱᱚᱣᱟ ᱦᱚᱨ ᱰᱟᱦᱟᱨ ᱢᱟ ᱟᱹᱞᱤᱧ ᱢᱟ ᱵᱟᱹᱞᱤᱧ ᱵᱟᱰᱟᱭ ᱞᱮᱫ ᱛᱟᱦᱮᱸᱫ᱾ ᱚᱞ ᱵᱟᱹᱞᱤᱧ ᱵᱟᱰᱟᱭ ᱞᱮᱫ ᱠᱷᱟᱱ ᱢᱟ ᱨᱚᱲ ᱦᱚᱸ ᱵᱟᱹᱞᱤᱧ ᱵᱟᱰᱟᱭ ᱞᱮᱫ ᱜᱮ᱾ ᱟᱫᱚ ᱱᱤᱛᱚᱜ ᱡᱟᱦᱟᱸ ᱞᱤᱧ ᱧᱮᱞᱮᱜᱼᱟ, ᱚᱞ ᱞᱤᱧ ᱵᱟᱰᱟᱭ ᱠᱮᱫ ᱠᱷᱟᱱ ᱯᱟᱲᱦᱟᱣ ᱞᱤᱧ ᱴᱷᱤᱠᱟᱹ ᱠᱮᱜᱼᱟ᱾ ᱯᱟᱲᱦᱟᱣ ᱞᱤᱧ ᱴᱷᱤᱠᱟᱹ ᱠᱮᱫ ᱠᱷᱟᱱ ᱚᱱᱟ ᱡᱟᱦᱟᱸ ᱜᱮ ᱟᱵᱚ ᱚᱞ ᱪᱤᱠᱤ ᱨᱮ ᱚᱠᱟ ᱢᱮᱱᱟᱜ ᱛᱟᱵᱚᱱᱟ, ᱡᱮ ᱚᱠᱟ ᱚᱠᱟ ᱠᱚ ᱱᱟᱦᱟᱜ ᱯᱟᱹᱦᱤᱞ ᱥᱮᱫᱟᱭ ᱟᱵᱚ ᱟᱹᱜᱤᱞ ᱦᱟᱯᱲᱟᱢ ᱠᱚ ᱠᱷᱮᱨᱣᱟᱲ ᱵᱚᱝᱥᱚ ᱠᱚ ᱛᱟᱦᱮᱸ ᱞᱮᱱ ᱫᱚ, ᱚᱱᱟ ᱠᱚᱨᱮᱱᱟᱜ ᱨᱚᱲ ᱫᱚ ᱱᱤᱛᱚᱜ ᱟᱹᱨᱩᱜ ᱠᱟᱱ ᱠᱷᱟᱱ ᱱᱟᱦᱟᱜ ᱦᱚᱲ ᱠᱚᱫᱚ ᱯᱟᱹᱛᱭᱟᱹᱣ ᱛᱮᱫᱚ ᱵᱟᱝ ᱠᱚ ᱦᱤᱡᱩᱜ ᱠᱟᱱ᱾ ᱢᱮᱱᱠᱷᱟᱱ ᱚᱱᱟ ᱠᱚ ᱡᱤᱱᱤᱥ ᱠᱚᱫᱚ ᱵᱟᱰᱟᱭᱚᱜ ᱠᱟᱱᱟ ᱡᱟᱦᱟᱸ ᱯᱷᱚᱲᱚ ᱨᱮ, ᱚᱱᱟ ᱫᱚ ᱟᱵᱚ ᱥᱟᱶᱛᱟ ᱠᱚᱣᱟᱜ ᱟᱹᱰᱤ ᱱᱟᱯᱟᱭ ᱡᱤᱱᱤᱥ ᱠᱟᱱᱟ᱾ ᱟᱨ ᱚᱠᱟ ᱠᱚ ᱡᱮ ᱱᱤᱛ ᱱᱟᱦᱟᱜ ᱵᱚᱱ ᱢᱮᱱᱮᱜᱼᱟ, ᱚᱠᱟ ᱠᱚ ᱱᱟᱦᱟᱜ ᱵᱚᱱ ᱢᱮᱱᱮᱜᱼᱟ, ᱱᱚᱣᱟ ᱫᱚ ᱥᱟᱶᱛᱟ ᱨᱮᱭᱟᱜ ᱫᱚ ᱵᱟᱝ ᱠᱟᱱᱟ᱾ ᱱᱤᱛ ᱢᱟ ᱥᱟᱶᱛᱟ ᱦᱚᱲ ᱢᱟᱠᱚ ᱟᱫ ᱪᱟᱵᱟ ᱟᱠᱟᱜᱼᱟ, ᱥᱟᱶᱛᱟ ᱨᱤᱱ ᱦᱚᱲ ᱢᱟ ᱱᱚᱣᱟ ᱠᱚ ᱡᱚᱛᱚ ᱢᱟᱠᱚ ᱟᱫ ᱪᱟᱵᱟ ᱟᱠᱟᱜᱼᱟ᱾ ᱱᱤᱛ ᱟᱫᱚ ᱵᱟᱰᱟᱭᱚᱜ ᱠᱟᱱᱟ, ᱚᱞ ᱪᱮᱢᱟᱫ ᱤᱫᱤ ᱠᱟᱛᱮ ᱟᱵᱚ ᱱᱟᱦᱟᱜ ᱚᱞ ᱪᱤᱠᱤ ᱤᱫᱤ ᱠᱟᱛᱮ ᱱᱟᱦᱟᱜ ᱚᱠᱟ ᱱᱟᱦᱟᱜ ᱵᱚᱱ ᱚᱞ ᱯᱟᱲᱦᱟᱣ ᱤᱫᱤᱭᱮᱫ ᱠᱷᱟᱱ, ᱱᱟᱥᱮ ᱵᱚ ᱜᱟᱱ ᱤᱫᱤ ᱠᱮᱫ ᱠᱷᱟᱱ, ᱟᱫᱚ ᱟᱹᱰᱤ ᱱᱟᱯᱟᱭ ᱜᱮ ᱵᱩᱡᱷᱟᱹᱜ ᱠᱟᱱᱟ᱾ ᱡᱟᱦᱟᱸ ᱯᱷᱚᱲᱚ ᱨᱮ ᱥᱮᱫᱟᱭ ᱦᱚᱲ ᱢᱟ ᱟᱹᱰᱤ ᱴᱷᱤᱠ ᱞᱮᱠᱟ ᱜᱮᱠᱚ ᱛᱟᱦᱮᱸ ᱞᱮᱱ, ᱠᱤᱱᱛᱩ ᱚᱱᱟ ᱠᱚ ᱡᱤᱱᱤᱥ ᱢᱟᱱᱟᱣ ᱵᱟᱛᱟᱣ ᱠᱟᱛᱮ ᱠᱚ ᱛᱟᱦᱮᱸ ᱞᱮᱱ ᱠᱷᱟᱹᱛᱤᱨ, ᱟᱫᱚ ᱥᱮᱫᱟᱭ ᱦᱟᱯᱲᱟᱢ ᱠᱚᱫᱚ ᱟᱹᱰᱤ ᱪᱚᱨᱚᱠ ᱠᱚ ᱛᱟᱦᱮᱸ ᱞᱮᱱᱟ, ᱟᱹᱰᱤ ᱵᱷᱟᱹᱜᱤ ᱠᱚ ᱛᱟᱦᱮᱸ ᱞᱮᱱᱟ, ᱥᱩᱯᱞᱩᱠ ᱫᱤᱥᱚᱢ ᱛᱟᱦᱮᱸ ᱞᱮᱱᱟ᱾ ᱱᱤᱛᱚᱜ ᱫᱚ ᱱᱚᱣᱟ ᱚᱞᱚᱜ ᱪᱤᱠᱤ ᱠᱷᱟᱹᱛᱤᱨ ᱛᱮ ᱦᱚᱲ ᱠᱤᱪᱷᱤ ᱵᱚ ᱥᱟᱢᱴᱟᱣ ᱟᱠᱟᱱᱟ ᱱᱟᱥᱮ ᱫᱷᱟᱨᱟ ᱜᱮ᱾ ᱛᱚ ᱱᱚᱝᱠᱟ ᱜᱮ ᱢᱤᱢᱤᱫᱴᱟᱝ ᱴᱚᱞᱟ ᱠᱚᱨᱮ ᱫᱚ ᱚᱱᱚᱝᱠᱟ ᱧᱩᱛᱟᱹᱛ ᱨᱮᱜᱮ ᱢᱮᱱᱟᱜ ᱠᱚ ᱞᱮᱠᱟ ᱠᱚ ᱵᱟᱰᱟᱭᱚᱜ ᱠᱟᱱᱟ, ᱵᱚᱱ ᱵᱟᱰᱟᱭ ᱦᱚᱪᱚᱜ ᱠᱟᱱᱟ᱾ ᱪᱮᱫᱟᱜ ᱥᱮ ᱟᱫᱚ ᱩᱱᱤ ᱢᱟ ᱚᱞ ᱥᱮᱱ ᱢᱟ ᱵᱟᱭ ᱪᱟᱞᱟᱜ ᱠᱟᱱ, ᱱᱩᱭ ᱢᱟ ᱟᱡ ᱵᱟᱵᱟ ᱛᱮᱠᱚ ᱱᱟᱦᱟᱜ ᱚᱠᱟ ᱠᱚ ᱧᱮᱞ ᱟᱹᱜᱩ ᱠᱟᱜᱼᱟ, ᱚᱱᱟ ᱛᱮᱜᱮ ᱪᱟᱞᱟᱜ ᱠᱟᱱᱟᱭ᱾ ᱠᱤᱱᱛᱩ ᱟᱡ ᱵᱟᱵᱟ ᱛᱮᱠᱚ ᱫᱚ ᱛᱤᱱᱟᱹᱝ ᱯᱤᱲᱦᱤ ᱨᱤᱱ ᱦᱚᱲ ᱠᱟᱱᱟ ᱵᱚᱱ ᱩᱭᱦᱟᱹᱨᱟ, ᱢᱮᱱᱠᱷᱟᱱ ᱩᱱᱠᱩ ᱢᱟ ᱟᱹᱰᱤ ᱯᱤᱲᱦᱤ ᱨᱤᱱ ᱦᱚᱲ ᱢᱟᱠᱚ ᱵᱟᱝ ᱠᱟᱱᱟ, ᱠᱤᱱᱛᱩ ᱩᱱᱠᱩ ᱫᱚ ᱚᱱᱟ ᱡᱤᱱᱤᱥ ᱫᱚ ᱟᱫ ᱨᱮ ᱢᱮᱱᱟᱜ ᱛᱟᱠᱚᱣᱟ᱾ ᱚᱠᱟ ᱡᱮ ᱱᱟᱦᱟᱜ ᱥᱟᱱᱛᱟᱲ ᱥᱟᱶᱛᱟ ᱚᱠᱟ ᱵᱚᱱ ᱠᱟᱹᱢᱤ ᱠᱟᱱᱟ, ᱢᱚᱨᱱᱟ ᱴᱷᱮᱱ ᱠᱷᱚᱱ, ᱜᱚᱨᱱᱟ ᱴᱷᱮᱱ ᱠᱷᱚᱱ, ᱪᱷᱩᱛ ᱴᱷᱮᱱ ᱠᱷᱚᱱ, ᱪᱷᱟᱹᱴᱭᱟᱹᱨ ᱴᱷᱮᱱ ᱠᱷᱚᱱ ᱮᱢᱟᱱᱟᱜ ᱱᱚᱣᱟ ᱠᱚᱵᱚ ᱠᱟᱹᱢᱤ ᱠᱟᱱᱟ᱾ ᱛᱚ ᱩᱱᱠᱩ ᱫᱚ ᱱᱚᱣᱟ ᱠᱚᱦᱚᱸ ᱵᱟᱝ ᱠᱚ ᱵᱟᱲᱟᱭ ᱟᱠᱟᱣᱱᱟ᱾ ᱩᱱᱠᱩ ᱫᱚ ᱞᱟᱹᱭ ᱟᱠᱚ ᱮᱱᱟ ᱜᱮᱠᱚ ᱴᱷᱤᱠᱟᱹᱭᱟ, ᱟᱨ ᱵᱟᱝᱠᱷᱟᱱ ᱫᱚ ᱵᱟᱝ ᱠᱚ ᱴᱷᱤᱠᱟᱹ ᱫᱟᱲᱮᱭᱟᱜᱼᱟ᱾ ᱟᱫᱚ ᱱᱤᱛᱚᱜ ᱱᱚᱝᱠᱟᱜ ᱠᱟᱱᱟ, ᱚᱞ ᱪᱤᱠᱤ ᱨᱮ ᱡᱟᱦᱟᱸ ᱠᱤ ᱟᱵᱚ ᱱᱟᱦᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱟᱹᱛᱩ ᱰᱟᱦᱟᱨᱰᱤᱦᱤ, ᱨᱟᱭᱨᱚᱝᱯᱩᱨ, ᱱᱩᱠᱤᱱ ᱚᱠᱟ ᱠᱤᱱ ᱚᱞ ᱜᱩᱨᱩ ᱠᱚᱭ ᱱᱟᱦᱟᱜ ᱚᱞ ᱟᱠᱟᱫ ᱛᱟᱵᱚᱱᱟ, ᱩᱱᱤᱭᱟᱜ ᱰᱟᱦᱟᱨ ᱤᱫᱤ ᱠᱟᱛᱮ ᱱᱤᱛᱚᱜ ᱫᱚ ᱱᱟᱦᱟᱜ ᱵᱚᱱ ᱯᱟᱲᱦᱟᱣ ᱧᱟᱢ ᱟᱠᱟᱫ ᱛᱟᱠᱚᱣᱟ ᱡᱮ ᱱᱚᱜᱼᱚ ᱱᱚᱣᱟ ᱠᱚ ᱱᱤᱛᱚᱜ ᱫᱚ ᱱᱟᱦᱟᱜ ᱟᱵᱚᱨᱤᱱ ᱚᱞ ᱜᱩᱨᱩ ᱠᱚᱠᱚ ᱵᱟᱲᱟᱭ ᱦᱚᱪᱚᱭᱮᱫ ᱵᱚᱱᱟ, ᱚᱞ ᱟᱠᱟᱨ ᱨᱮᱠᱚ ᱵᱟᱲᱟᱭ ᱦᱚᱪᱚᱭᱮᱫ ᱵᱚᱱᱟ᱾ ᱚᱞ ᱫᱚ ᱪᱮᱫ? ᱟᱵᱚᱣᱟᱜ ᱚᱞ ᱪᱤᱠᱤ᱾ ᱱᱚᱣᱟ ᱠᱷᱟᱹᱛᱤᱨ ᱠᱚ ᱵᱟᱰᱟᱭ ᱦᱚᱪᱚᱭᱮᱫ ᱵᱚᱱᱟ ᱡᱮ ᱱᱚᱣᱟ ᱠᱚᱫᱚ ᱱᱚᱣᱟ ᱠᱟᱱᱟ, ᱱᱚᱣᱟ ᱠᱚᱫᱚ ᱱᱚᱣᱟ ᱠᱟᱱᱟ᱾ ᱦᱮᱸ, ᱡᱚᱛᱚᱣᱟᱜ ᱜᱮ ᱚᱱᱟ ᱟᱵᱚ ᱚᱞ ᱪᱤᱠᱤ ᱛᱮᱜᱮ ᱠᱚ ᱵᱟᱰᱟᱭ ᱦᱚᱪᱚᱭᱮᱫ ᱵᱚᱱᱟ᱾ ᱛᱚ ᱱᱤᱛᱚᱜ ᱚᱱᱟ ᱜᱮᱵᱚᱱ ᱞᱟᱹᱭ ᱟᱞᱟᱝᱟ ᱡᱮ ᱟᱵᱚ ᱜᱤᱫᱽᱨᱟᱹ ᱢᱤᱫᱴᱟᱝ ᱮ ᱡᱟᱱᱟᱢ ᱞᱮᱱᱠᱷᱟᱱ ᱪᱮᱫ ᱪᱮᱫ ᱠᱟᱹᱢᱤ ᱦᱩᱭᱩᱜᱼᱟ, ᱚᱱᱟ ᱠᱟᱹᱢᱤ ᱦᱚᱨᱟ ᱦᱚᱸ ᱵᱟᱝ ᱠᱚ ᱴᱷᱤᱠᱟᱹ ᱟᱠᱟᱫᱼᱟ᱾ ᱟᱫᱚ ᱱᱤᱛᱚᱜ ᱵᱟᱰᱟᱭ ᱤᱫᱤ ᱠᱟᱛᱮ ᱱᱟᱦᱟᱜ ᱚᱱᱠᱟ ᱜᱮᱵᱚ ᱠᱟᱹᱢᱤ ᱠᱟᱱᱟ᱾ ᱦᱮᱸ, ᱜᱚᱡ ᱤᱸᱜᱩᱨ ᱞᱮᱱᱠᱷᱟᱱ ᱪᱮᱫ ᱦᱩᱭᱩᱜ ᱠᱟᱱᱟ, ᱪᱮᱫ ᱪᱮᱫ ᱵᱚᱱ ᱪᱤᱠᱟᱹᱭᱟ, ᱪᱮᱫ ᱪᱮᱫ ᱵᱚᱱ ᱪᱤᱠᱟᱹ ᱞᱮᱠᱷᱟᱱ ᱟᱵᱚ ᱦᱚᱭᱛᱳ ᱚᱠᱚᱭ ᱚᱲᱟᱜ ᱨᱮᱱ ᱦᱚᱲ ᱠᱚ ᱜᱚᱡ ᱤᱸᱜᱩᱨ ᱟᱠᱟᱱᱟ, ᱩᱱᱠᱩ ᱱᱟᱯᱟᱭ ᱨᱮᱠᱚ ᱛᱟᱦᱮᱸ ᱫᱟᱲᱮᱭᱟᱜᱼᱟ, ᱵᱟᱝ ᱠᱚ ᱵᱟᱹᱲᱤᱡᱚᱜᱼᱟ᱾ ᱚᱱᱮ ᱚᱱᱟ ᱠᱚ ᱠᱟᱛᱷᱟ ᱵᱟᱰᱟᱭ ᱡᱚᱝ ᱠᱟᱛᱷᱟ ᱠᱟᱱᱟ ᱱᱚᱣᱟ ᱫᱚ᱾ ᱟᱵᱚ ᱫᱚ ᱱᱤᱛ ᱛᱮ ᱚᱠᱟᱞᱤᱧ ᱞᱟᱹᱭ ᱠᱮᱜᱼᱟ, ᱱᱚᱣᱟ ᱫᱚ ᱱᱟᱦᱟᱜ ᱚᱞ ᱪᱤᱠᱤ ᱛᱚᱨᱚᱯ ᱛᱮᱵᱚᱱ ᱦᱟᱸᱜ ᱠᱤᱪᱷᱤ ᱵᱚᱱ ᱧᱟᱢ ᱠᱮᱫ ᱛᱟᱵᱚ ᱜᱮᱭᱟ, ᱡᱟᱦᱳ ᱵᱚ ᱯᱟᱱᱛᱮ ᱧᱟᱢ ᱠᱮᱜᱼᱟ᱾ ᱟᱨᱦᱚᱸ ᱧᱟᱢᱚᱜ ᱵᱟᱠᱷᱨᱟ ᱫᱚ ᱟᱨᱦᱚᱸ ᱢᱟᱲᱟᱝ ᱥᱮᱱ ᱢᱮᱱᱟᱜ ᱜᱮᱭᱟ᱾ ᱟᱪᱪᱷᱟ, ᱴᱷᱤᱠ ᱜᱮᱭᱟ ᱜᱚᱢᱠᱮ, ᱡᱚᱦᱟᱨ ᱜᱮ᱾ ᱟᱫᱚ ᱱᱤᱱᱟᱹᱝ ᱞᱟᱹᱭ ᱠᱟᱛᱮ ᱟᱹᱞᱤᱧ ᱫᱚ ᱱᱟᱦᱟᱜ ᱢᱟᱱ ᱢᱚᱝᱜᱚᱞ ᱴᱩᱰᱩ, ᱟᱹᱛᱩ ᱫᱷᱩᱣᱟᱹ ᱠᱩᱸᱰᱤᱭᱟᱹ, ᱟᱫᱚ ᱱᱤᱱᱟᱹᱝ ᱞᱟᱹᱭ ᱠᱟᱛᱮ ᱠᱟᱹᱴᱤᱡ ᱞᱤᱧ ᱵᱚᱱᱫᱚ ᱠᱮᱜᱼᱟ᱾